ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱫᱤᱱ ᱱᱟᱣᱟ ᱵᱞᱚᱜ ᱨᱮ ᱟᱯᱮ ᱡᱷᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱟᱨ ᱡᱟᱣ ᱫᱤᱱ ᱞᱮᱠᱟᱜᱮ ᱛᱮᱦᱮᱧ ᱦᱚᱸ ᱵᱤᱴᱤ ᱤᱧᱟᱹᱜ ᱦᱮᱯᱟᱡᱚᱛ ᱨᱮᱜᱮ ᱢᱮᱱᱟᱭ ᱜᱮᱭᱟ ᱱᱚᱜᱼᱚᱭ ᱱᱚᱰᱮ᱾ ᱟᱨ ᱛᱩᱯᱩ ᱯᱷᱟᱨᱪᱟ ᱯᱷᱟᱨᱪᱤ ᱦᱚᱪᱚ ᱠᱟᱫᱮ, ᱛᱩᱯᱩ ᱯᱷᱟᱨᱪᱟ ᱯᱷᱟᱨᱪᱤ ᱠᱟᱫᱮᱭᱟᱹᱧ᱾ ᱟᱨ ᱡᱚᱢ ᱵᱟᱲᱟ ᱠᱚᱦᱚᱸ ᱦᱩᱭ ᱟᱠᱟᱱᱟ᱾ ᱟᱨ ᱢᱮᱨᱚᱢ ᱠᱚ ᱫᱟᱜ ᱛᱮᱫ ᱠᱚᱞᱤᱧ ᱤᱫᱤᱭᱟᱠᱚᱣᱟ᱾ ᱟᱨ ᱱᱩᱭ ᱫᱚ ᱟᱹᱰᱤ ᱩᱥᱟᱹᱨᱟ ᱫᱷᱟᱨᱟ ᱜᱮ ᱛᱮᱦᱮᱧ ᱫᱚᱧ ᱛᱩᱯᱩ ᱠᱟᱫᱮᱭᱟ᱾ ᱛᱮᱦᱮᱧ ᱫᱚ ᱥᱮᱛᱟᱜ ᱵᱮᱲᱟ ᱨᱮᱭᱟᱲ ᱨᱮᱭᱟᱲ ᱵᱩᱡᱷᱟᱹᱜ ᱠᱟᱱ ᱛᱟᱦᱮᱸᱫ, ᱟᱨ ᱥᱤᱛᱩᱝ ᱦᱚᱸ ᱱᱤᱛᱚᱜ ᱫᱚ, ᱮᱱᱟᱝ ᱥᱮᱛᱟᱜ ᱫᱚᱢᱮ ᱨᱮᱭᱟᱲᱮᱫ ᱛᱟᱦᱮᱸᱫ, ᱱᱤᱛᱚᱜ ᱫᱚ ᱫᱚᱢᱮ ᱥᱤᱛᱩᱝ ᱡᱳᱨ ᱟᱠᱟᱫᱟᱭ, ᱠᱚᱴᱷᱤᱱ ᱡᱳᱨ ᱟᱠᱟᱫᱟᱭ, ᱦᱮᱸ ᱵᱟᱝ? ᱡᱳᱨ ᱟᱠᱟᱫᱟᱭ ᱥᱤᱛᱩᱝ? ᱦᱮᱸ, ᱠᱚᱴᱷᱤᱱᱮ ᱡᱳᱨ ᱟᱠᱟᱫᱟᱭ ᱥᱤᱛᱩᱝ᱾ ᱱᱚᱜᱼᱚᱭ ᱧᱮᱞ ᱫᱟᱲᱮᱭᱟᱜ ᱠᱟᱱᱟ ᱯᱮ᱾ ᱱᱤᱛ ᱫᱚ ᱢᱮᱨᱚᱢ ᱫᱟᱜ ᱛᱮᱫ ᱠᱚᱞᱤᱧ ᱟᱹᱜᱩ ᱟᱠᱟᱫ ᱠᱚᱣᱟ᱾ ᱵᱤᱴᱤ ᱫᱚ ᱢᱮᱨᱚᱢ ᱥᱟᱝ ᱮ ᱠᱷᱮᱞ ᱠᱟᱱᱟᱭ ᱩᱱᱤ᱾ ᱟᱨ ᱱᱚᱣᱟ ᱫᱷᱟᱨᱮ ᱢᱤᱫᱴᱟᱝ ᱢᱮᱨᱚᱢ ᱫᱚ ᱫᱟᱜ ᱛᱮᱫ ᱮ ᱧᱩᱭᱮᱫᱟᱭ᱾ ᱟᱨ ᱵᱤᱴᱤ ᱫᱚ ᱦᱟᱹᱱᱤ ᱢᱮᱨᱚᱢ ᱴᱷᱮᱱᱮ ᱫᱮᱡᱚᱜ ᱠᱟᱱᱟ᱾ ᱪᱮᱫ ᱠᱟ? ᱮ, ᱟᱞᱚᱢ ᱫᱮᱡ ᱟᱭᱟ ᱟᱢ᱾ ᱟᱨ ᱥᱤᱛᱩᱝ ᱠᱚᱴᱷᱤᱱ ᱡᱳᱨᱮ ᱥᱤᱛᱩᱝ ᱠᱟᱫᱟᱭ᱾ ᱱᱚᱜᱼᱚᱭ ᱜᱚᱴᱟ ᱫᱷᱟᱨᱮ ᱥᱤᱛᱩᱝ ᱠᱟᱫᱟᱭ, ᱜᱷᱟᱥ ᱠᱚᱦᱚᱸ ᱨᱚᱸᱜᱚ ᱪᱟᱵᱟ ᱟᱠᱟᱱᱟ᱾ ᱜᱷᱟᱥ ᱤᱨ ᱠᱟᱹᱴᱤᱡ ᱞᱤᱧ ᱪᱟᱞᱟᱜᱼᱟ, ᱵᱟᱝ ᱵᱤᱴᱤ? ᱜᱷᱟᱥ ᱤᱨ ᱞᱟᱝ ᱪᱟᱞᱟᱜᱼᱟ? ᱦᱮᱸ᱾ ᱜᱷᱟᱥ ᱤᱨ ᱠᱟᱹᱴᱤᱡ ᱞᱤᱧ ᱪᱟᱞᱟᱜᱼᱟ ᱟᱹᱞᱤᱧ᱾ ᱢᱮᱱ ᱵᱮᱫᱷᱟᱣ ᱢᱮᱭᱟᱭ᱾ ᱦᱟᱹᱱᱤᱴᱟᱜ ᱞᱟᱝ, ᱟᱢᱤᱧ ᱯᱷᱳᱴᱳ ᱢᱮᱭᱟ? ᱟᱪᱪᱷᱟ, ᱟᱢᱤᱧ ᱯᱷᱳᱴᱳᱭᱮᱫ ᱢᱮᱭᱟ᱾ ᱦᱚᱸᱜᱼᱚᱭ᱾ ᱦᱟᱹᱱᱤᱴᱟᱜ ᱞᱟᱝ ᱤᱫᱤᱭᱟᱭ ᱜᱮ, ᱦᱟᱱᱛᱮ ᱨᱮ ᱢᱤᱫᱴᱟᱝ ᱵᱩᱨᱩᱢ ᱟᱠᱟᱱᱟᱭ ᱥᱤᱛᱩᱝ ᱛᱮ᱾ ᱩᱢᱩᱞ ᱛᱮᱞᱤᱧ ᱤᱫᱤ ᱠᱚᱣᱟ, ᱠᱟᱹᱴᱤᱡ ᱞᱤᱧ ᱛᱟᱦᱮᱸ ᱫᱚᱦᱚ ᱦᱟᱛᱟᱲ ᱞᱮᱠᱚ ᱜᱮ ᱢᱤᱫ ᱜᱷᱟᱹᱲᱤ, ᱟᱫᱚ ᱩᱢᱩᱞ ᱛᱮᱞᱤᱧ ᱤᱫᱤ ᱠᱚᱣᱟ᱾ ᱥᱤᱛᱩᱝ ᱠᱚᱦᱚᱸ ᱠᱚᱴᱷᱤᱱ ᱪᱚᱲᱟ ᱟᱠᱟᱫᱟᱭ᱾ ᱮ ᱟᱞᱚᱢ, ᱱᱩᱭ ᱫᱚ ᱵᱟᱭ ᱧᱩ ᱞᱟᱹᱜᱤᱫᱚᱜ ᱠᱟᱱᱟ᱾ ᱱᱩᱭᱴᱟᱜ ᱞᱟᱝ ᱤᱫᱤᱭᱟ ᱜᱮ, ᱫᱮᱞᱟ ᱦᱤᱡᱩᱜ ᱢᱮ ᱱᱟᱛᱮ᱾ ᱡᱟᱹᱱᱩᱢ ᱠᱚ ᱢᱮᱱᱟᱜᱼᱟ, ᱯᱟᱹᱴᱤᱜ ᱟᱢ᱾ ᱮ, ᱵᱷᱤᱸᱫᱟᱹᱲ ᱢᱮᱭᱟᱭ, ᱵᱷᱤᱸᱫᱟᱹᱲ ᱢᱮᱭᱟᱭ᱾ ᱢᱟᱨᱟᱝ ᱜᱮᱭᱟᱭ, ᱵᱷᱤᱸᱫᱟᱹᱲ ᱢᱮᱭᱟᱭ᱾ ᱩᱱᱤ ᱫᱚ ᱩᱥᱩᱞ ᱜᱮᱭᱟᱭ ᱥᱮ? ᱡᱟᱹᱱᱩᱢ ᱠᱚᱢ ᱯᱟᱹᱴᱤᱜᱼᱟ᱾ ᱡᱳᱨ ᱟᱠᱟᱫᱟᱭ, ᱠᱚᱴᱷᱤᱱ ᱥᱤᱛᱩᱝ ᱮ ᱡᱳᱨ ᱟᱠᱟᱫᱟᱭ ᱛᱮᱦᱮᱧ ᱫᱚ᱾ ᱥᱮᱛᱟᱜ ᱵᱮᱲᱟ ᱫᱚ ᱫᱚᱢᱮ ᱠᱩᱣᱟᱹᱥᱟ ᱵᱩᱡᱷᱟᱹᱜ ᱠᱟᱱ ᱛᱟᱦᱮᱸᱫ, ᱟᱨ ᱱᱤᱛᱚᱜ ᱫᱚ ᱫᱚᱢᱮ ᱥᱤᱛᱩᱝ ᱮ ᱡᱳᱨ ᱟᱠᱟᱫᱟᱭ᱾ ᱟᱫᱚ ᱚᱲᱟᱜ ᱯᱤᱸᱰᱟᱹ ᱨᱮᱜᱮᱞᱤᱧ ᱫᱩᱲᱩᱵ ᱛᱷᱤᱨ ᱟᱠᱟᱱᱟ, ᱵᱟᱝ ᱵᱤᱴᱤ? ᱦᱮᱸ᱾ ᱜᱷᱟᱥ ᱠᱟᱹᱴᱤᱡ ᱞᱮ ᱤᱨ ᱟᱹᱜᱩᱣᱟᱠᱚ ᱞᱟᱹᱜᱤᱫ ᱢᱮᱨᱚᱢ, ᱟᱨ ᱥᱤᱛᱩᱝ ᱜᱮ ᱵᱟᱝ ᱮ ᱥᱤᱛᱩᱝ ᱠᱟᱫᱟ, ᱠᱚᱴᱷᱤᱱ ᱥᱤᱛᱩᱝ ᱠᱟᱫᱟᱭ᱾ ᱟᱨ ᱱᱤᱛᱚᱜ ᱛᱤᱱᱟᱹᱜ ᱥᱟᱰᱮ ᱠᱟᱱᱟ? 3ᱴᱟ ᱞᱮᱠᱟ, 3:30ᱴᱟ ᱞᱮᱠᱟ ᱥᱟᱰᱮ ᱠᱟᱱᱟ᱾ ᱟᱨ ᱱᱤᱛᱚᱜ ᱚᱱᱛᱮ ᱠᱷᱚᱱᱟᱜ ᱠᱟᱹᱴᱤᱡ ᱞᱮ ᱤᱨ ᱟᱹᱜᱩᱣᱟᱠᱚᱣᱟ᱾ ᱟᱨ ᱦᱟᱱᱮ ᱥᱟᱵ ᱢᱮᱥᱮ᱾ ᱫᱮᱞᱟ᱾ ᱱᱤᱛᱚᱜ ᱫᱚ ᱜᱷᱟᱥ ᱤᱨ ᱞᱮ ᱪᱟᱞᱟᱜ ᱠᱟᱱᱟ ᱵᱟᱹᱫᱽ, ᱢᱮᱨᱚᱢ ᱞᱟᱹᱜᱤᱫ ᱜᱷᱟᱥ᱾ ᱟᱨ ᱥᱩᱨ ᱠᱚᱨᱮ ᱞᱮ ᱴᱷᱚᱠᱟ ᱠᱟᱜ ᱠᱚᱣᱟ, ᱜᱷᱟᱥ ᱜᱮ ᱵᱟᱹᱱᱩᱜᱼᱟ᱾ ᱡᱚᱢ ᱦᱚᱸ ᱫᱚᱢᱮ ᱠᱚᱥᱴᱚ ᱛᱟᱠᱚ ᱢᱮᱨᱚᱢᱟᱜ᱾ ᱱᱚᱜᱼᱚ ᱱᱚᱝᱠᱟᱭ ᱥᱤᱛᱩᱝ ᱠᱟᱫᱟᱭ, ᱠᱚᱴᱷᱤᱱ ᱥᱤᱛᱩᱝ ᱠᱟᱫᱟᱭ᱾ ᱚᱱᱠᱟ ᱥᱤᱛᱩᱝ ᱥᱤᱛᱩᱝ ᱛᱮᱜᱮᱞᱮ ᱩᱰᱩᱠ ᱠᱟᱱᱟ᱾ ᱟᱨ ᱵᱤᱴᱤ ᱦᱚᱸᱞᱤᱧ ᱤᱫᱤ ᱛᱚᱨᱟᱭᱮ ᱠᱟᱱᱟ᱾ ᱩᱢᱩᱞ ᱨᱮ ᱚᱱᱟ ᱫᱷᱟᱨᱮ ᱢᱟᱹᱨᱤᱪ ᱠᱚᱠᱚ ᱨᱚᱦᱚᱭ ᱠᱟᱫᱟ ᱚᱱᱟ ᱠᱚᱨᱮ, ᱟᱨ ᱚᱱᱟ ᱠᱚᱨᱮ ᱡᱟᱦᱟᱸ ᱜᱮ ᱨᱟᱪᱟᱜ ᱜᱷᱟᱥ ᱧᱟᱢᱚᱜᱼᱟ ᱢᱮᱨᱚᱢ ᱞᱟᱹᱜᱤᱫ ᱛᱚ, ᱳᱭ ᱠᱚᱢ ᱧᱚᱜ ᱟᱹᱜᱩ ᱞᱮᱠᱷᱟᱱ ᱜᱮ ᱦᱩᱭᱩᱜᱼᱟ, ᱢᱤᱫ ᱴᱷᱮᱠᱟ ᱜᱟᱱ ᱟᱹᱜᱩ ᱞᱮᱠᱷᱟᱱ ᱜᱮ ᱦᱩᱭᱩᱜᱼᱟ᱾ ᱥᱤᱛᱩᱝ ᱯᱮ ᱧᱮᱞ ᱮᱫᱟ, ᱠᱚᱴᱷᱤᱱ ᱥᱤᱛᱩᱝ, ᱜᱚᱴᱟ ᱫᱷᱟᱨᱮ ᱥᱤᱛᱩᱝ ᱠᱟᱫᱟᱭ᱾ ᱛᱤᱭᱟᱹᱜ ᱜᱚᱫ ᱠᱟᱫᱟ ᱦᱚᱸᱜᱼᱚᱭ᱾ ᱱᱚᱣᱟ ᱫᱷᱟᱨᱮ ᱫᱚ ᱯᱩᱨᱟᱹᱴᱟ ᱢᱟᱴᱷ ᱠᱟᱱᱟ, ᱟᱨ ᱚᱱᱛᱮ ᱠᱟᱹᱴᱤᱡ ᱞᱮ ᱟᱬᱜᱚ ᱪᱟᱜᱼᱟ, ᱥᱚᱵᱽᱡᱤ ᱚᱠᱟ ᱠᱚᱴᱷᱮᱱ ᱠᱚ ᱨᱚᱦᱚᱭ ᱟᱠᱟᱫ ᱫᱚ, ᱚᱱᱟ ᱠᱚᱨᱮ ᱠᱟᱹᱴᱤᱡ ᱜᱷᱟᱥ ᱞᱮ ᱤᱨ ᱟᱞᱮ᱾ ᱟᱨ ᱥᱤᱛᱩᱝ ᱫᱚ ᱵᱟᱭ ᱠᱚᱢᱟᱣ ᱠᱟᱫᱟ᱾ ᱚᱱᱛᱮ ᱫᱚ ᱦᱩᱲᱩ ᱠᱚ ᱪᱟᱥ ᱠᱟᱫᱟ, ᱛᱟᱣ ᱥᱤᱛᱩᱝ ᱵᱩᱡᱷᱟᱹᱜ ᱠᱟᱱᱟ᱾ ᱞᱚᱞᱚ ᱜᱮ ᱛᱮᱦᱮᱧ ᱫᱚᱭ ᱦᱚᱭ ᱫᱟ, ᱮᱴᱟᱜ ᱫᱤᱱ ᱠᱷᱚᱱᱟᱜ ᱫᱚ ᱫᱚᱢᱮ ᱜᱮ ᱞᱚᱞᱚᱭ ᱦᱚᱭ ᱫᱟᱭ, ᱟᱹᱰᱤ ᱵᱟᱹᱲᱛᱤ ᱞᱚᱞᱚᱭ ᱦᱚᱭ ᱫᱟ᱾ ᱟᱨ ᱱᱩᱠᱤᱱ ᱫᱚ ᱱᱚᱛᱮ ᱠᱤᱱ ᱛᱟᱲᱟᱢ ᱤᱫᱤᱭ ᱫᱟᱠᱤᱱ ᱱᱩᱠᱤᱱ᱾ ᱱᱚᱜᱼᱚᱭ ᱱᱚᱰᱮ ᱠᱟᱹᱴᱤᱡ ᱞᱮ ᱤᱨᱟᱜᱼᱟ ᱵᱟᱨᱭᱟ ᱜᱟᱱ᱾ ᱚᱸᱰᱮ ᱵᱚᱱ ᱤᱨᱟᱜᱼᱟ ᱦᱮᱸ ᱥᱮ? ᱫᱮᱞᱟ, ᱱᱚᱜᱼᱚᱭ ᱱᱚᱰᱮ ᱵᱚᱱ ᱤᱨᱟᱜᱼᱟ᱾ ᱦᱮᱸ? ᱱᱚᱜᱼᱚᱭ ᱱᱚᱰᱮ ᱵᱚᱱ ᱤᱨ ᱫᱚ, ᱱᱚᱜᱼᱚᱭ ᱱᱚᱰᱮ, ᱱᱚᱜᱼᱚᱭ ᱱᱚᱰᱮ᱾ ᱥᱩᱨ ᱨᱮᱜᱮ ᱵᱚᱱ᱾ ᱟᱨ ᱵᱤᱴᱤ ᱟᱡ ᱟᱭᱳ ᱫᱚ ᱦᱟᱹᱱᱤ ᱦᱟᱸᱰᱮ ᱜᱷᱟᱥ ᱠᱚ ᱤᱨ ᱮᱫᱟᱭ, ᱠᱟᱹᱴᱤᱡ ᱞᱤᱧ ᱤᱨ ᱤᱫᱤᱭᱟᱠᱚᱣᱟ ᱢᱮᱨᱚᱢ᱾ ᱜᱷᱟᱥ ᱞᱮ ᱤᱨ ᱠᱮᱫᱟ, ᱤᱨ ᱠᱟᱛᱮ ᱵᱚᱥᱛᱟ ᱠᱮᱫ ᱛᱮᱞᱮ, ᱦᱚᱸᱜᱼᱚᱭ ᱵᱚᱥᱛᱟ ᱠᱟᱛᱮ ᱞᱮ ᱫᱤᱯᱤᱞ ᱟᱹᱜᱩᱭᱮᱫᱟ᱾ ᱟᱨ ᱱᱩᱠᱤᱱ ᱱᱚᱣᱟ ᱤᱧᱟᱹᱜ ᱛᱟᱭᱱᱚᱢ ᱨᱮᱠᱤᱱ ᱛᱟᱲᱟᱢ ᱟᱹᱜᱩᱭᱮᱫᱟ ᱠᱤᱱ᱾ ᱟᱨ ᱦᱚᱸᱜᱼᱚ ᱱᱚᱝᱠᱟ ᱯᱚᱨᱤᱥᱛᱷᱤᱛᱤ ᱠᱟᱱᱟ, ᱰᱟᱹᱦᱤ ᱠᱚ ᱢᱮᱱᱟᱜ ᱨᱮᱦᱚᱸ ᱫᱟᱜ ᱫᱚ ᱵᱟᱭ ᱫᱟᱜ ᱟᱠᱟᱫ ᱠᱷᱟᱹᱛᱤᱨ ᱡᱟ ᱜᱷᱟᱥ ᱛᱟᱦᱮᱸ ᱠᱟᱱᱟ ᱚᱱᱟ ᱠᱚᱫᱚ ᱨᱚᱸᱜᱚ ᱪᱟᱵᱟ ᱟᱠᱟᱱᱟ᱾ ᱟᱨ ᱢᱮᱨᱚᱢ ᱞᱟᱹᱜᱤᱫ ᱵᱟᱨᱭᱟ ᱜᱟᱱ ᱜᱷᱟᱥ ᱤᱨ ᱟᱹᱜᱩ ᱦᱩᱭᱩᱜ ᱠᱟᱱᱟ, ᱚᱱᱠᱟ ᱠᱟᱛᱮ ᱜᱮ ᱠᱤᱪᱷᱩ ᱫᱤᱱ ᱫᱚᱦᱚ ᱠᱟᱠᱚ ᱦᱩᱭᱩᱜᱼᱟ ᱦᱟᱸᱜ᱾ ᱟᱨ ᱯᱟᱞᱟ ᱠᱚ ᱥᱟᱜᱮᱱ ᱞᱮᱱᱠᱷᱟᱱ ᱟᱫᱚ ᱚᱱᱟ ᱯᱟᱞᱟ ᱠᱚᱜᱮ ᱦᱮᱴᱮᱡ ᱵᱟᱲᱟ ᱟᱠᱚ ᱦᱩᱭᱩᱜᱼᱟ᱾ ᱱᱚᱣᱟ ᱠᱚᱨᱮ ᱦᱚᱸ ᱜᱷᱟᱥ ᱜᱚᱫᱚᱜᱼᱟ, ᱱᱚᱣᱟ ᱠᱚᱨᱮ ᱞᱟᱴᱟ ᱞᱮᱱᱠᱷᱟᱱ ᱜᱮᱥᱮ ᱫᱚᱢᱮ ᱯᱟᱞᱟᱜᱼᱟ᱾ ᱦᱟᱱᱟ ᱠᱩᱲᱤᱫ ᱨᱟᱢᱟ ᱠᱚ ᱦᱮᱱᱛᱮᱱ ᱜᱷᱟᱥ ᱠᱚᱦᱚᱸ ᱱᱚᱣᱟ ᱠᱚᱨᱮ ᱫᱚ ᱵᱷᱟᱜᱮ ᱵᱮᱱᱟᱜᱼᱟ, ᱵᱮᱱᱟᱜ ᱫᱚ ᱵᱟᱝ, ᱤᱭᱟᱹᱜᱼᱟ, ᱜᱷᱟᱥᱚᱜᱼᱟ᱾ ᱟᱨ ᱥᱤᱛᱩᱝ ᱫᱚ ᱵᱟᱭ ᱠᱚᱢ ᱟᱠᱟᱫ ᱜᱮᱭᱟ, ᱦᱟᱱᱮ ᱮᱱᱟᱝ 3ᱴᱟ ᱞᱮᱠᱟ ᱥᱟᱰᱮᱭᱮᱱ ᱨᱮᱦᱚᱸ ᱵᱟᱭ ᱠᱚᱢ ᱟᱠᱟᱫᱟᱭ, ᱟᱹᱰᱤ ᱛᱮᱫ ᱜᱮ ᱥᱤᱛᱩᱝ ᱠᱟᱫᱟᱭ᱾ ᱧᱩᱛ ᱜᱤᱧ ᱠᱚᱭᱚᱜ ᱮᱫᱟ᱾ ᱱᱩᱭ ᱵᱤᱴᱤ ᱫᱚ ᱠᱚᱭᱚᱜ ᱢᱮ, ᱱᱚᱛᱮ ᱠᱮᱢᱮᱨᱟ ᱥᱮᱫ ᱠᱚᱭᱚᱜ ᱢᱮ᱾ ᱛᱩᱭᱩ ᱵᱩᱥᱟᱹᱜ ᱞᱮᱠᱟ ᱦᱟᱸᱜ ᱮ ᱜᱩᱜᱩ ᱠᱟᱱᱟᱭ᱾ ᱟᱨ ᱞᱟᱹᱭᱫᱟᱭ, "ᱜᱩᱜᱩ ᱤᱫᱤᱧ ᱢᱮ᱾" ᱜᱩᱜᱩ ᱠᱟᱛᱮ ᱪᱮᱫᱠᱟᱢ ᱵᱩᱡᱷᱟᱹᱣ ᱮᱫᱟ? ᱵᱷᱟᱜᱮ ᱜᱮ? ᱱᱚᱛᱮ ᱨᱚᱲ ᱢᱮ, ᱱᱚᱛᱮ᱾ ᱪᱮᱫᱠᱟᱢ ᱵᱩᱡᱷᱟᱹᱣ ᱮᱫᱟ? ᱵᱷᱟᱜᱮ ᱜᱮ? ᱦᱮᱸ? ᱵᱷᱟᱜᱮ ᱜᱮ ᱵᱩᱡᱷᱟᱹᱣ ᱮᱫᱟᱭ᱾ ᱜᱩᱜᱩᱧ ᱢᱮ, ᱪᱚᱞᱚ᱾ ᱱᱚᱛᱮ ᱛᱮᱯᱮ ᱧᱟᱢᱮ ᱠᱟᱱᱟ, ᱪᱮᱫᱠᱟᱭ ᱜᱩᱜᱩ ᱠᱟᱱᱟᱭ᱾ ᱦᱟᱹᱲᱩ᱾ ᱞᱮᱠᱟᱭ ᱜᱩᱜᱩ ᱠᱟᱱᱟ᱾ ᱦᱟᱹᱲᱩ ᱡᱮᱢᱚᱱ, ᱦᱟᱹᱲᱩ ᱫᱚ ᱱᱚᱝᱠᱟ ᱜᱮᱠᱚ ᱜᱩᱜᱩᱜ ᱟᱠᱚ᱾ ᱵᱟᱠᱚ ᱜᱩᱜᱩᱜᱼᱟ ᱦᱟᱹᱲᱩ ᱫᱚ᱾ ᱦᱟᱹᱲᱩ ᱫᱚ ᱟᱡ ᱟᱭᱳ ᱛᱟᱠᱚ ᱴᱷᱮᱱ ᱞᱟᱡ ᱨᱮᱠᱚ ᱜᱩᱜᱩᱜᱼᱟ, ᱫᱮᱭᱟ ᱨᱮᱫᱚ ᱠᱚᱢ᱾ ᱟᱨ ᱱᱩᱭ ᱫᱚ ᱦᱟᱹᱲᱩ ᱞᱮᱠᱟᱭ ᱜᱩᱜᱩ ᱟᱠᱟᱱ ᱛᱟᱵᱚᱱᱟᱭ᱾ ᱦᱟᱹᱲᱩ ᱦᱚᱯᱚᱱ ᱞᱮᱠᱟ ᱜᱩᱜᱩᱭᱮᱱᱟᱭ᱾ ᱦᱟᱹᱲᱩ ᱦᱚᱯᱚᱱ ᱞᱮᱠᱟᱭ ᱜᱩᱜᱩ ᱟᱠᱟᱱ ᱛᱟᱵᱚᱱᱟ ᱵᱤᱴᱤ, ᱧᱮᱞᱮ ᱯᱮ ᱪᱮᱫᱠᱟᱭ ᱧᱮᱞᱚᱜ ᱠᱟᱱᱟ᱾ ᱦᱟᱹᱲᱩ ᱦᱚᱯᱚᱱ ᱞᱮᱠᱟ᱾ ᱟᱬᱜᱚᱱ ᱢᱮ ᱟᱫᱚ᱾ ᱟᱬᱜᱚᱱ ᱢᱮ ᱟᱫᱚ, ᱦᱮᱸ? ᱟᱫᱚ ᱫᱩᱲᱩᱵ ᱢᱮ᱾ ᱫᱩᱲᱩᱵ ᱠᱚᱜ ᱟᱹᱧ? ᱫᱩᱲᱩᱵ ᱢᱮ᱾ ᱫᱚᱱ ᱜᱚᱫ ᱠᱟᱜ ᱢᱮ ᱵᱟᱝᱠᱷᱟᱱ᱾ ᱢᱟ᱾ ᱟᱬᱜᱚᱭᱮᱱᱟᱭ᱾ ᱪᱚᱞᱚ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱩᱨᱟᱹ ᱥᱤᱛᱩᱝ ᱢᱮᱱᱟᱜ ᱜᱮᱭᱟ᱾ ᱱᱤᱛᱚᱜ 4ᱴᱟ ᱞᱮᱠᱟ ᱥᱟᱰᱮ ᱠᱟᱱ ᱨᱮᱦᱚᱸ ᱮᱠᱷᱚᱱ ᱥᱤᱛᱩᱝ ᱦᱚᱸ ᱢᱮᱱᱟᱜ ᱜᱮᱭᱟ ᱯᱩᱨᱟᱹ᱾ ᱟᱹᱰᱤ ᱡᱳᱨ ᱛᱮᱫ ᱜᱮ ᱥᱤᱛᱩᱝ ᱮᱫᱟ᱾ ᱟᱨ ᱱᱤᱛᱚᱜ ᱫᱚ ᱯᱩᱨᱟᱹ 4ᱴᱟ ᱞᱮᱠᱟ ᱥᱟᱰᱮ ᱠᱟᱱᱟ᱾ ᱚᱲᱟᱜ ᱨᱮᱱᱟᱜ ᱠᱤᱪᱷᱩ ᱠᱟᱹᱢᱤ ᱠᱚ ᱢᱮᱱᱟᱜᱼᱟ, ᱚᱱᱟ ᱠᱚ ᱠᱟᱹᱢᱤ ᱵᱟᱲᱟ ᱠᱟᱛᱮᱫ, ᱟᱨ ᱪᱮᱫ ᱠᱚᱞᱮ ᱩᱛᱩ ᱫᱟᱠᱟᱭᱮᱫᱟ, ᱟᱱᱟᱡᱽ ᱠᱚ ᱡᱩᱫᱤ ᱵᱟᱹᱱᱩᱜ ᱠᱷᱟᱱ ᱦᱟᱸᱜ, ᱟᱱᱟᱡᱽ ᱠᱩᱞᱤᱭᱮᱭᱟᱵᱚᱱ᱾ ᱟᱱᱟᱡᱽ ᱠᱚ ᱢᱮᱱᱟᱜᱼᱟ ᱥᱮ ᱵᱟᱝ? ᱦᱮᱸ? ᱱᱚᱛᱮ ᱠᱟᱹᱴᱤᱡ ᱨᱚᱲ ᱦᱚᱴᱚ ᱠᱟᱜ ᱢᱮ᱾ ᱟᱱᱟᱡᱽ ᱠᱚᱫᱚ ᱵᱟᱹᱱᱩᱜᱼᱟ? ᱵᱟᱹᱱᱩᱜᱼᱟ ᱟᱱᱟᱡᱽ ᱠᱚᱫᱚ᱾ ᱟᱱᱟᱡᱽ ᱵᱟᱹᱱᱩᱜ ᱛᱟᱵᱚᱱᱟ᱾ ᱛᱟᱦᱚᱞᱮ ᱟᱱᱟᱡᱽ ᱠᱤᱨᱤᱧ ᱠᱚ ᱪᱟᱞᱟᱣ ᱦᱩᱭᱩᱜᱼᱟ᱾ ᱟᱨ ᱨᱟᱪᱟ ᱠᱚᱨᱮᱱᱟᱜ ᱚᱵᱚᱥᱛᱷᱟ ᱫᱚ ᱮᱠᱷᱚᱱ ᱟᱹᱣᱨᱤ ᱞᱮ ᱡᱚᱜᱟ᱾ ᱦᱚᱸᱜᱼᱚ ᱱᱚᱝᱠᱟ ᱥᱟᱠᱟᱢ ᱧᱩᱨ ᱛᱮ ᱯᱮᱨᱮᱡ ᱪᱟᱵᱟ ᱟᱠᱟᱱᱟ ᱜᱚᱴᱟ᱾ ᱱᱚᱣᱟ ᱨᱟᱪᱟ ᱫᱚ ᱯᱩᱨᱟᱹᱴᱟ ᱜᱮ ᱡᱮ ᱟᱠᱟᱱᱟ, ᱡᱚᱵᱽᱨᱟ ᱟᱠᱟᱱᱟ᱾ ᱟᱫᱚ ᱱᱤᱛᱚᱜ ᱛᱟᱨᱟᱥᱤᱧ ᱠᱟᱱᱟ, ᱟᱫᱚ ᱡᱚᱜ ᱥᱟᱯᱷᱟᱭᱟᱠᱚ ᱚᱲᱟᱜ ᱠᱚᱨᱮ᱾ ᱟᱨ ᱛᱮᱦᱮᱧ ᱫᱚ ᱥᱟᱨᱟᱫᱤᱱ ᱫᱷᱩᱨᱤᱭᱟᱹ ᱫᱚᱢᱮ ᱥᱤᱛᱩᱝ ᱠᱷᱟᱹᱛᱤᱨ ᱜᱮ ᱪᱮᱫ ᱦᱚᱸ ᱵᱟᱝ ᱪᱤᱠᱟᱹ ᱦᱩᱭ ᱟᱠᱟᱱᱟ᱾ ᱟᱨ ᱵᱤᱴᱤ ᱛᱟᱠᱚ ᱫᱚ ᱚᱠᱟ ᱥᱮᱫ ᱪᱚ ᱠᱷᱮᱞ ᱠᱚ ᱪᱟᱞᱟᱣ ᱟᱠᱟᱱᱟ ᱠᱚ, ᱦᱟᱱᱛᱮ ᱪᱚ ᱠᱷᱮᱞ ᱠᱚ ᱪᱟᱞᱟᱣ ᱟᱠᱟᱱᱟ ᱠᱚ᱾ ᱰᱤᱥ ᱠᱚᱫᱚᱢ ᱜᱟᱥᱟᱣ ᱠᱮᱫᱟ? ᱰᱤᱥ ᱠᱚ ᱟᱹᱣᱨᱤᱢ ᱜᱟᱥᱟᱣᱟ? ᱫᱟᱜ ᱠᱚᱧ ᱟᱹᱜᱩᱭᱟ, ᱨᱟᱪᱟ ᱠᱚᱧ ᱡᱚᱜᱟ᱾ ᱨᱟᱪᱟ ᱫᱚᱢᱮ ᱡᱚᱵᱽᱨᱟ ᱟᱠᱟᱱ ᱛᱟᱞᱮᱭᱟ᱾ ᱠᱟᱫᱟ ᱠᱚ᱾ ᱟᱨ ᱚᱱᱟ ᱫᱷᱟᱨᱮ ᱫᱚ ᱫᱚᱢᱮ ᱫᱚᱢᱮ ᱯᱟᱞᱟ ᱧᱩᱨᱩ ᱠᱟᱱᱟ᱾ ᱚᱱᱟ ᱫᱷᱟᱨᱮ ᱱᱚᱜᱼᱚᱭ ᱯᱟᱞᱟ᱾ ᱠᱟᱹᱢᱤᱧ ᱥᱮᱱ ᱞᱮᱱᱟ ᱛᱮᱦᱮᱧ ᱫᱚ ᱪᱟᱵᱟᱭ᱾ ᱜᱟᱹᱲᱤ ᱯᱮ ᱧᱮᱞ ᱫᱟᱲᱮᱭᱟᱛᱟᱭ ᱠᱟᱱᱟ ᱪᱮᱫᱠᱟᱭ ᱜᱚᱦᱚᱲ ᱠᱟᱫᱟ᱾ ᱮᱭ, ᱱᱚᱰᱮ ᱠᱟᱹᱴᱤᱡ ᱨᱚᱲ ᱦᱚᱴᱚ ᱠᱟᱜ ᱢᱮ᱾ ᱦᱮᱸ, ᱜᱟᱹᱲᱤ ᱞᱟᱜᱟᱣ ᱠᱟᱫᱟ, ᱪᱮᱫᱠᱟᱭ ᱜᱚᱦᱚᱲ ᱠᱟᱫᱟ, ᱧᱮᱞᱮ ᱠᱟᱱᱟ ᱯᱮ? ᱱᱚᱜᱼᱚᱭ ᱱᱤᱛᱚᱜ ᱫᱚ ᱰᱤᱥ ᱜᱟᱥᱟᱣ ᱮ ᱤᱫᱤᱭᱮᱫᱟᱭ᱾ ᱠᱚᱛᱮ ᱜᱩᱞᱟᱹ ᱡᱚᱢ ᱵᱟᱹᱴᱤ ᱠᱚ ᱢᱮᱱᱟᱜᱼᱟ ᱟᱨ ᱰᱤᱥ ᱠᱚ᱾ ᱱᱚᱛᱮ ᱠᱟᱹᱴᱤᱡ ᱨᱚᱲ ᱦᱚᱴᱚ ᱠᱟᱜ ᱢᱮ᱾ ᱰᱤᱥ ᱜᱟᱥᱟᱣ ᱮᱢ ᱪᱟᱞᱟᱜ ᱠᱟᱱᱟ? ᱦᱮᱸ, ᱰᱤᱥ ᱜᱟᱥᱟᱣ ᱤᱧ ᱪᱟᱞᱟᱜ ᱠᱟᱱᱟ᱾ ᱟᱞᱮ ᱫᱚ ᱟᱹᱰᱤ ᱥᱟᱺᱜᱤᱧ ᱠᱷᱚᱱᱟᱜ ᱞᱮ ᱦᱮᱡ ᱟᱠᱟᱱᱟ ᱠᱮᱢᱮᱨᱟ ᱢᱮᱱ ᱞᱟᱹᱜᱤᱫ ᱛᱮ᱾